ᱡᱚᱛᱚ ᱠᱚᱣᱟᱜ ᱜᱮ ᱥᱟᱹᱜᱩᱱ ᱫᱟᱨᱟᱢ ᱱᱚᱣᱟ ᱤᱭᱩᱴᱩᱵᱽ ᱪᱮᱱᱮᱞ ᱨᱮ᱾ ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ᱾ ᱤᱧ ᱦᱚᱸ ᱱᱟᱯᱟᱭ ᱜᱮ ᱢᱤᱱᱟᱹᱧᱟ᱾ ᱚᱱᱟᱛᱮ ᱤᱧ ᱦᱮᱡ ᱠᱟᱱᱟ ᱱᱚᱛᱮ ᱴᱟᱴᱟ ᱵᱟᱡᱟᱨ ᱥᱴᱮᱥᱚᱱ, ᱨᱮᱞᱣᱮ ᱥᱴᱮᱥᱚᱱ᱾ ᱛᱚ ᱱᱚᱣᱟ ᱫᱚ ᱠᱟᱱᱟ ᱴᱟᱴᱟ ᱱᱚᱜᱚᱨ ᱨᱮᱞᱣᱮ ᱥᱴᱮᱥᱚᱱ᱾ ᱱᱚᱸᱰᱮᱧ ᱦᱮᱡ ᱞᱮᱱᱟ ᱡᱟᱹᱨᱩᱨᱤ ᱠᱟᱢ ᱛᱮ, ᱟᱫᱚ ᱱᱤᱛᱚᱜ ᱤᱧ ᱨᱩᱣᱟᱹᱲᱚᱜ ᱠᱟᱱᱟ᱾ ᱱᱚᱣᱟ ᱴᱮᱥᱚᱱ ᱫᱚ ᱫᱤᱱ ᱥᱮᱫ ᱫᱚ ᱵᱟᱹᱧ ᱦᱮᱡ ᱵᱟᱲᱟ ᱟᱠᱟᱱᱟ᱾ ᱱᱚᱣᱟ ᱯᱟᱹᱦᱤᱞ ᱵᱟᱨᱤᱧ ᱦᱤᱡᱩᱜ ᱠᱟᱱᱟ ᱱᱚᱣᱟ ᱴᱮᱥᱚᱱ᱾ ᱜᱚᱴᱟ ᱫᱚ ᱵᱟᱹᱧ ᱫᱟᱬᱟ ᱫᱟᱲᱮᱭᱟᱫᱟ, ᱪᱮᱫᱟᱜ ᱥᱮ ᱟᱹᱰᱤ ᱢᱟᱨᱟᱝ ᱜᱮ ᱢᱮᱱᱟᱜᱼᱟ᱾ ᱟᱨ ᱱᱤᱛᱚᱜ ᱞᱟᱜᱽ ᱵᱷᱟᱜᱽ 6 ᱵᱟᱡᱟᱜ ᱠᱟᱱᱟ, ᱛᱚ ᱚᱱᱟᱛᱮ ᱵᱟᱹᱧ ᱞᱟᱜᱟᱣ ᱜᱟᱹᱰᱤ ᱥᱚᱢᱚᱭ ᱦᱚᱸ ᱦᱩᱭᱩᱜ ᱠᱟᱱᱟ᱾ ᱟᱨ ᱱᱚᱣᱟ ᱵᱷᱤᱰᱤᱭᱳ ᱫᱚ ᱜᱟᱛᱮ ᱠᱚ ᱠᱷᱟᱹᱞᱤ ᱱᱚᱣᱟ ᱴᱮᱥᱚᱱ ᱨᱮᱱᱟᱜ ᱠᱷᱟᱥ ᱵᱟᱹᱱᱩᱜᱼᱟ᱾ ᱚᱱᱟᱛᱮ ᱱᱚᱣᱟ ᱵᱷᱤᱰᱤᱭᱳ ᱫᱚ ᱯᱟᱥᱮᱡ ᱯᱮ ᱠᱩᱥᱤᱭᱟᱜᱼᱟ᱾ ᱢᱮᱱᱠᱷᱟᱱ ᱦᱤᱡᱩᱜ ᱠᱟᱱ ᱥᱚᱢᱚᱭ ᱨᱮ ᱟᱨ ᱵᱷᱟᱜᱮ ᱵᱷᱟᱜᱮ ᱵᱷᱤᱰᱤᱭᱳᱧ ᱵᱮᱱᱟᱣ ᱟᱹᱜᱩᱭᱟ᱾ ᱛᱚ ᱚᱱᱟ ᱞᱟᱹᱜᱤᱫ ᱛᱮ ᱪᱮᱱᱮᱞ ᱥᱟᱵᱥᱠᱨᱟᱭᱤᱵ ᱛᱮ ᱫᱚᱦᱚ ᱛᱟᱵᱚᱱ ᱯᱮ ᱟᱨ ᱜᱷᱟᱱᱴᱤ ᱦᱚᱸ ᱵᱟᱡᱟᱣ ᱛᱟᱵᱚᱱ ᱯᱮ᱾ ᱱᱚᱣᱟ ᱴᱮᱥᱚᱱ ᱨᱮ ᱞᱟᱦᱟ ᱞᱟᱦᱟ ᱜᱮ ᱤᱧ ᱥᱮᱴᱮᱨ ᱟᱠᱟᱱᱟ᱾ ᱟᱨ ᱮᱠᱞᱟ ᱮᱠᱞᱟ ᱜᱤᱧ ᱥᱮᱴᱮᱨ ᱟᱠᱟᱱᱟ᱾ ᱛᱚ ᱚᱱᱟᱛᱮ ᱢᱤᱫ ᱠᱟᱹᱴᱤᱡ ᱵᱚᱭᱮᱥᱛᱮ ᱱᱟᱥᱮᱱᱟᱜ ᱡᱩᱫᱟᱹ ᱧᱚᱜ ᱵᱩᱡᱷᱟᱹᱜ ᱠᱟᱱᱟ᱾ ᱟᱨ ᱤᱱᱠᱟᱹ ᱴᱨᱮᱱ ᱛᱮ ᱡᱟᱫᱟ ᱤᱧ ᱵᱟᱹᱧ ᱥᱟᱯᱷᱟᱨ ᱠᱟᱫᱟ ᱥᱮ, ᱛᱚ ᱚᱱᱟᱛᱮ ᱱᱟᱥᱮᱱᱟᱜ ᱡᱩᱫᱟᱹ ᱧᱚᱜ ᱜᱮᱧ ᱵᱩᱡᱷᱟᱹᱣ ᱮᱫᱟ᱾ ᱚᱱᱟᱛᱮ ᱜᱚᱴᱟ ᱴᱮᱥᱚᱱ ᱵᱟᱹᱧ ᱫᱟᱬᱟ ᱫᱟᱲᱮᱭᱟᱜ ᱠᱟᱱᱟ᱾ ᱛᱚ ᱫᱷᱤᱨᱮ ᱫᱷᱤᱨᱮ ᱛᱮ ᱵᱟᱹᱭ ᱵᱟᱹᱭ ᱛᱮ ᱤᱧ ᱟᱫᱚᱧ ᱵᱮᱱᱟᱣ ᱡᱟᱣᱨᱟᱭᱟ᱾ ᱟᱨ ᱜᱟᱛᱮ ᱠᱚ, ᱱᱚᱣᱟ ᱵᱷᱤᱰᱤᱭᱳ ᱨᱮᱫᱚ ᱠᱳᱭ ᱠᱷᱟᱥ ᱵᱟᱹᱱᱩᱜᱼᱟ᱾ ᱱᱚᱣᱟ ᱴᱮᱥᱚᱱ ᱵᱷᱳᱨ ᱜᱮ ᱩᱫᱩᱜ ᱦᱩᱭᱩᱜ ᱠᱟᱱᱟ᱾ ᱟᱨ ᱚᱱᱠᱟ ᱮᱠᱞᱟ ᱜᱮᱛᱤᱧ ᱟᱨ ᱧᱤᱫᱟᱹ ᱥᱚᱢᱚᱭ ᱠᱟᱱᱛᱮ ᱠᱷᱩᱫ ᱤᱧᱟᱹᱜ ᱢᱩᱴᱷᱟᱹᱱ ᱵᱟᱹᱧ ᱩᱫᱩᱜ ᱫᱟᱲᱮᱭᱟᱯᱮ ᱠᱟᱱᱟ᱾ ᱚᱱᱠᱟ ᱠᱷᱟᱥ ᱫᱚ ᱵᱟᱹᱧ ᱮᱢ ᱫᱟᱲᱮᱭᱟᱜ ᱠᱟᱱᱟ, ᱪᱮᱫᱟᱜ ᱥᱮ ᱪᱮᱱᱮᱞ ᱦᱚᱸ ᱜᱨᱳᱛᱷ ᱨᱮ ᱵᱟᱹᱱᱩᱜ ᱛᱤᱧᱟᱹ, ᱚᱱᱟ ᱜᱨᱳᱛᱷ ᱨᱮ ᱟᱜᱽᱨᱚᱦᱚ ᱛᱟᱦᱮᱸ ᱠᱚᱜ ᱛᱤᱧ ᱜᱮᱭᱟ ᱥᱮ ᱛᱚᱵᱮ ᱠᱷᱩᱞ ᱠᱟᱛᱮ ᱵᱷᱤᱰᱤᱭᱳ ᱵᱮᱱᱟᱣ ᱨᱮᱱᱟᱜ ᱢᱚᱱᱮ ᱦᱩᱭ ᱠᱚᱜᱼᱟ, ᱢᱮᱱᱠᱷᱟᱱ ᱛᱷᱚᱲᱟ ᱱᱤᱛᱚᱜ ᱪᱮᱱᱮᱞ ᱨᱮᱱᱟᱜ ᱜᱨᱳᱛᱷ ᱵᱟᱝ ᱦᱩᱭ ᱠᱟᱨᱚᱱ ᱛᱮ ᱛᱷᱚᱲᱟ ᱞᱟᱡᱟᱣ ᱵᱚᱛᱚᱨ ᱵᱩᱡᱷᱟᱹᱜ ᱠᱟᱱᱟ᱾ ᱟᱨ ᱱᱤᱛᱚᱜ ᱜᱟᱹᱰᱤ ᱦᱮᱡ ᱮᱱᱟ᱾ ᱟᱨ ᱱᱚᱰᱮ ᱫᱮᱡᱚᱜ ᱞᱟᱹᱜᱤᱫ ᱜᱮᱴ ᱨᱤᱧ ᱦᱮᱡ ᱥᱩᱨ ᱮᱱᱟ᱾ ᱫᱮᱡᱚᱜ ᱠᱟᱱᱟ, ᱱᱩᱠᱤᱱ ᱛᱟᱭᱱᱚᱢ ᱛᱮ ᱤᱧ ᱦᱚᱸᱧ ᱫᱮᱡᱚᱜ ᱠᱟᱱᱟ᱾ ᱟᱨ ᱫᱮᱡ ᱠᱟᱛᱮ ᱵᱟᱫᱽ ᱨᱮ ᱟᱱᱟᱨ ᱥᱤᱴ ᱞᱮ ᱥᱮᱸᱫᱽᱨᱟᱭᱮᱫᱟ᱾ ᱜᱟᱹᱰᱤ ᱥᱤᱴ ᱨᱮ ᱪᱟᱞᱟᱣ ᱠᱟᱛᱮ ᱢᱤᱫᱴᱮᱡ ᱠᱚ ᱛᱟᱦᱮᱸ ᱠᱟᱱᱟ ᱟᱠᱚ ᱯᱷᱮᱢᱮᱞᱤ ᱜᱮ, ᱛᱚ ᱩᱱᱠᱩ ᱜᱮ ᱛᱟᱞᱟ ᱨᱮᱜᱮ ᱧᱟᱢ ᱠᱟᱫᱮ ᱛᱤᱧᱟᱹ᱾ ᱛᱚ ᱤᱧᱟᱹᱜ ᱥᱤᱴ ᱫᱚ ᱩᱱᱠᱩ ᱠᱚ ᱫᱩᱲᱩᱵ ᱠᱟᱱ ᱛᱟᱦᱮᱱᱟ ᱟᱨ ᱟᱠᱚᱣᱟᱜ ᱥᱤᱴ ᱠᱚ ᱮᱢᱟᱫᱤᱧᱟ, ᱛᱚ ᱤᱧ ᱫᱚ ᱢᱤᱫ ᱥᱟᱭᱤᱰ ᱨᱮ᱾ ᱪᱮᱫ ᱦᱚᱸ ᱵᱟᱹᱧ ᱢᱮᱛᱟᱜ ᱠᱚᱣᱟ, ᱩᱱᱠᱩ ᱥᱤᱴ ᱨᱤᱧ ᱫᱩᱲᱩᱵ ᱮᱱᱟ᱾ ये S क्यों लिखा है इसमें, बताओ तो? 2 है। मैं दोनों बार लिया, मैं तो 10 बार लिया। फिर 11 इसका मुझे नहीं मालूम। अभी बताता हूँ। ᱛᱚ ᱱᱚᱰᱮ ᱜᱟᱛᱮ ᱠᱚ, ᱤᱧ ᱜᱤᱛᱤᱡ ᱡᱤᱨᱟᱹᱣ ᱠᱟᱱᱟ᱾ ᱟᱨ ᱢᱟᱫᱷᱚᱵᱯᱩᱨ ᱪᱟᱞᱟᱣ ᱛᱤᱧ ᱯᱷᱮᱰᱚᱜᱼᱟ᱾ ᱛᱚ ᱜᱟᱛᱮ ᱠᱚ, ᱱᱚᱣᱟ ᱱᱤᱛᱚᱜ ᱢᱟᱫᱷᱚᱵᱯᱩᱨ ᱴᱮᱥᱚᱱ ᱛᱤᱭᱟᱹᱜ ᱮᱱᱟ᱾ ᱟᱨ ᱱᱤᱛᱚᱜ ᱱᱚᱰᱮ ᱜᱟᱹᱰᱤ ᱛᱤᱸᱜᱩ ᱞᱮᱱᱠᱷᱟᱱ ᱜᱮ ᱤᱧ ᱯᱷᱮᱰᱚᱜᱼᱟ᱾ ᱛᱚ ᱢᱟᱫᱷᱚᱵᱯᱩᱨ ᱴᱮᱥᱚᱱ ᱱᱚᱜᱼᱚᱭ ᱵᱚᱞᱚᱜ ᱠᱟᱱᱟ᱾ ᱜᱟᱹᱰᱤ ᱛᱤᱸᱜᱩᱭᱮᱱᱟ ᱱᱚᱰᱮ, ᱟᱨ ᱤᱧ ᱫᱚ ᱱᱚᱰᱮ ᱜᱤᱧ ᱯᱷᱮᱰ ᱟᱬᱜᱚᱭᱮᱱᱟ᱾ ᱟᱨ ᱱᱚᱜᱼᱚᱭ ᱯᱷᱮᱰ ᱠᱟᱛᱮ ᱪᱟᱞᱟᱜ ᱤᱧ ᱪᱷᱩᱴᱟᱹᱣ ᱮᱱᱟ᱾ ᱛᱚ ᱜᱟᱛᱮ ᱠᱚ, ᱱᱚᱣᱟ ᱵᱷᱤᱰᱤᱭᱳ ᱫᱚ ᱯᱟᱥᱮᱡ ᱤᱱᱟᱹᱜ ᱢᱚᱡᱽ ᱵᱟᱯᱮ ᱵᱩᱡᱷᱟᱹᱣ ᱠᱟᱜ, ᱮᱱᱦᱚᱸ ᱪᱮᱱᱮᱞ ᱫᱚ ᱟᱞᱚ ᱥᱟᱵᱥᱠᱨᱟᱭᱤᱵ ᱟᱞᱚᱯᱮ ᱦᱤᱲᱤᱧᱟ᱾